ᱟᱯᱮ ᱚᱱᱟ ᱥᱟᱶᱨᱮ ᱢᱮᱱᱟᱜ ᱯᱮ ᱛᱟᱵᱚᱱᱟ, ᱩᱱᱠᱩ ᱠᱚᱦᱚᱸ ᱡᱟᱦᱳ ᱟᱯᱮ ᱞᱟᱹᱜᱤᱫ ᱱᱚᱰᱮ ᱪᱤᱭᱟᱹᱨ ᱵᱤᱞ ᱟᱠᱟᱱᱟ, ᱟᱯᱮ ᱠᱚ ᱱᱚᱰᱮ ᱥᱮᱴᱮᱨ ᱠᱟᱛᱮ ᱯᱮ ᱫᱩᱲᱩᱵ ᱛᱟᱵᱚᱱ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱩᱫᱟᱞᱟ ᱵᱞᱚᱠ ᱟᱣᱛᱟ ᱨᱮ ᱢᱮᱱᱟᱜ ᱫᱷᱟᱹᱛᱠᱟᱹ ᱟᱛᱳ ᱨᱮ ᱯᱮᱥᱟ ᱠᱩᱢᱩᱴ ᱵᱮᱨᱮᱫ ᱮᱱᱟ᱾ ᱱᱚᱣᱟ ᱟᱛᱳ ᱨᱮ ᱡᱟᱹᱥᱛᱤ ᱜᱮ ᱢᱮᱱᱟᱜ ᱠᱚᱣᱟ ᱫᱤᱠᱩ ᱦᱚᱯᱚᱱ ᱟᱨ ᱢᱚᱴᱷᱮ 30 ᱜᱚᱴᱟᱝ ᱜᱷᱟᱨᱚᱸᱡᱽ ᱫᱚ ᱥᱟᱱᱛᱟᱲ ᱦᱚᱲ ᱦᱚᱯᱚᱱ, ᱡᱟᱦᱟᱸ ᱛᱤᱱ ᱨᱮᱜᱮ ᱫᱤᱠᱩ ᱦᱚᱲ ᱴᱷᱮᱱ ᱠᱚ ᱠᱚᱞᱥᱟ ᱢᱟᱜᱟᱞ ᱦᱚᱪᱚᱜ ᱠᱟᱱ ᱛᱟᱦᱮᱸ ᱠᱟᱱᱟ᱾ ᱛᱮᱦᱮᱧ ᱟᱛᱳ ᱵᱟᱦᱮᱨ ᱨᱮᱜᱮ ᱯᱮᱥᱟ ᱫᱷᱤᱨᱤ ᱠᱚ ᱵᱤᱫ ᱥᱟᱹᱜᱩᱱ ᱠᱮᱫᱟ᱾ ᱚᱱᱟ ᱟᱠᱷᱲᱟ ᱨᱮ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱯᱟᱱᱰᱩᱨᱟᱢ ᱵᱟᱹᱵᱩ, ᱫᱩᱞᱟᱨᱟᱢ ᱵᱟᱹᱵᱩ, ᱱᱩᱱᱟᱨᱟᱢ ᱵᱟᱹᱵᱩ, ᱥᱩᱱᱟᱨᱟᱢ ᱵᱟᱹᱵᱩ ᱥᱟᱶᱛᱮ ᱨᱚᱵᱤᱱᱫᱨᱚ ᱵᱟᱹᱵᱩ ᱛᱟᱠᱚ᱾ ᱪᱚᱞᱚ ᱮᱱᱠᱷᱟᱱ ᱩᱫᱟᱞᱟ ᱠᱷᱚᱱᱮ ᱵᱷᱮᱡᱟ ᱟᱠᱟᱫ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱤᱱᱟᱹ ᱦᱤᱞᱳᱜ ᱟᱯᱮ ᱥᱩᱢᱩᱝ ᱫᱚ ᱵᱟᱝᱟ, ᱟᱭᱳ ᱛᱟᱠᱚ ᱦᱚᱸ, ᱜᱤᱫᱽᱨᱟᱹ ᱦᱚᱸ, ᱡᱷᱚᱛᱚ ᱜᱤᱫᱽᱨᱟᱹ, ᱡᱟᱦᱟᱸᱭ ᱜᱮ ᱪᱟᱞᱟᱣ ᱮᱱᱟ, ᱜᱤᱫᱽᱨᱟᱹ ᱛᱤᱥ ᱦᱚᱸ ᱟᱞᱚᱯᱮ ᱞᱟᱜᱟ ᱠᱚᱣᱟ᱾ ᱧᱮᱞ ᱯᱮ, ᱢᱤᱢᱤᱫᱴᱟᱝ ᱵᱷᱟᱸᱰᱟᱱ ᱵᱟᱯᱞᱟ ᱨᱮ ᱠᱟᱡᱮ ᱵᱟᱡᱮ ᱦᱩᱭᱩᱜᱼᱟ, ᱟᱵᱚ ᱜᱤᱫᱽᱨᱟᱹ ᱫᱚᱵᱚ ᱞᱟᱜᱟ ᱜᱚᱫ ᱠᱚᱣᱟ ᱚᱠᱟ ᱵᱮᱲᱟ ᱨᱮ, ᱚᱱᱠᱟ ᱫᱚ ᱵᱟᱝᱟ᱾ ᱥᱟᱥᱟᱝ ᱠᱚᱴᱮᱡ ᱠᱷᱚᱱ ᱮᱦᱚᱵ ᱠᱟᱛᱮ ᱡᱟᱦᱟᱸ ᱜᱮ ᱢᱮᱱᱟᱜᱼᱟ, ᱟᱹᱱᱟᱹᱨᱤ ᱠᱟᱹᱴᱤᱡ ᱠᱟᱹᱴᱤᱡ ᱜᱤᱫᱽᱨᱟᱹ ᱠᱷᱚᱱ ᱠᱟᱹᱢᱤ ᱫᱚᱨᱠᱟᱨ᱾ ᱚᱱᱠᱟ ᱜᱮ ᱡᱷᱚᱛᱚᱣᱟᱜ ᱯᱮᱥᱟ ᱨᱮᱭᱟᱜ ᱠᱟᱹᱴᱤᱡ ᱜᱤᱫᱽᱨᱟᱹ ᱛᱤᱥ ᱦᱚᱸ ᱵᱟᱠᱚ ᱵᱷᱚᱝᱠᱚᱲᱚᱜᱼᱟ᱾ ᱚᱞᱚᱜ ᱜᱤᱫᱽᱨᱟᱹ ᱦᱚᱸ ᱥᱩᱨ ᱦᱚᱪᱚ ᱟᱠᱚ ᱯᱮ, ᱵᱟᱭ ᱚᱞᱚᱜ ᱠᱟᱱ ᱨᱮᱦᱚᱸ ᱥᱩᱨ ᱦᱚᱪᱚ ᱟᱠᱚ ᱯᱮ᱾ ᱠᱟᱨᱚᱱ ᱱᱚᱣᱟ ᱯᱮᱥᱟ ᱨᱮᱭᱟᱜ ᱠᱟᱛᱷᱟᱭ ᱟᱸᱡᱚᱢ ᱞᱮᱠᱷᱟᱱ ᱢᱤᱫᱴᱟᱝ ᱜᱤᱫᱽᱨᱟᱹᱭ ᱵᱷᱟᱜᱟᱜᱼᱟ, ᱚᱱᱠᱟ ᱫᱚ ᱛᱤᱥ ᱦᱚᱸ ᱵᱟᱝ ᱠᱟᱱᱟ᱾ ᱢᱟᱹᱡᱷᱤ ᱵᱟᱵᱟᱧ ᱱᱮᱦᱚᱨᱮᱭᱟ, ᱡᱮᱢᱚᱱ ᱱᱚᱣᱟ ᱯᱮᱥᱟ ᱪᱟᱹᱞᱩᱭ ᱞᱟᱹᱜᱤᱫ ᱯᱮᱥᱟ ᱫᱚ ᱢᱤᱫᱴᱟᱝ ᱟᱹᱰᱤ ᱢᱟᱨᱟᱝ ᱚᱥᱛᱨᱚ ᱠᱟᱱᱟ᱾ ᱱᱟᱥᱮᱱᱟᱜ ᱠᱷᱟᱴᱚ ᱢᱟᱪᱷᱟ ᱛᱤᱧ ᱞᱟᱹᱭ ᱟᱯᱮ ᱠᱟᱱᱟ, ᱢᱚᱬᱮ ᱜᱚᱴᱟᱝ ᱠᱟᱬᱟ ᱢᱤᱫ ᱫᱤᱱ ᱦᱟᱹᱛᱤ ᱧᱮᱞ ᱠᱚ ᱪᱟᱞᱟᱣ ᱞᱮᱱ ᱛᱟᱦᱮᱸᱫ᱾ ᱡᱷᱚᱛᱚ ᱦᱚᱲ ᱠᱚ ᱠᱟᱬᱟ ᱜᱮᱭᱟ᱾ ᱛᱚ ᱦᱟᱹᱛᱤ ᱧᱮᱞ ᱠᱚ ᱪᱟᱞᱟᱣ ᱮᱱᱟ, ᱪᱟᱯᱩ ᱠᱮᱫᱮᱭᱟ, ᱢᱤᱫᱴᱟᱝ ᱠᱟᱬᱟ ᱫᱚᱭ ᱪᱟᱯᱩ ᱠᱮᱫᱮᱭᱟ ᱪᱟᱭᱞᱚᱢ ᱨᱮ, ᱟᱨ ᱢᱤᱫᱴᱟᱝ ᱠᱟᱬᱟ ᱫᱚᱭ ᱪᱟᱯᱩ ᱠᱮᱫᱮᱭᱟ ᱞᱟᱡ ᱨᱮ, ᱟᱨ ᱢᱤᱫᱴᱟᱝ ᱠᱟᱬᱟ ᱫᱚᱭ ᱪᱟᱯᱩ ᱞᱮᱫᱮᱭᱟ ᱞᱩᱛᱩᱨ ᱨᱮ, ᱟᱨ ᱢᱤᱫᱴᱟᱝ ᱠᱟᱬᱟ ᱫᱚᱭ ᱪᱟᱯᱩ ᱞᱮᱫᱮᱭᱟ ᱠᱟᱴᱟ ᱨᱮ᱾ ᱢᱤᱫᱴᱤᱡ ᱚᱠᱚᱭ ᱪᱟᱭᱞᱚᱢ ᱨᱮ ᱪᱟᱯᱩ ᱞᱮᱫᱮᱭᱟ, ᱢᱮᱱᱟ, "ᱦᱟᱹᱛᱤ ᱪᱮᱫ ᱞᱮᱠᱟᱱᱟ ᱠᱚ?" ᱢᱮᱱᱟ, "ᱵᱟᱝᱟ, ᱵᱟᱨᱟᱦᱤ ᱞᱮᱠᱟᱱᱟ᱾" ᱟᱨ ᱢᱤᱫᱴᱟᱝ ᱠᱟᱬᱟ ᱠᱚ ᱠᱩᱞᱤ ᱠᱮᱫᱮᱭᱟ, "ᱮᱛᱩ ᱵᱟᱹᱵᱩ, ᱦᱟᱹᱛᱤ ᱯᱮ ᱧᱮᱞ ᱞᱮᱫᱮᱭᱟ?" ᱢᱮᱱᱟ, "ᱦᱳᱭ, ᱧᱮᱞ ᱞᱮᱫᱮᱭᱟᱹᱧ᱾" "ᱪᱮᱫ ᱞᱮᱠᱟᱱᱟ ᱠᱚ ᱵᱟᱹᱵᱩ?" ᱢᱮᱱᱟ, "ᱦᱟᱴᱟᱜ ᱞᱮᱠᱟ᱾" ᱩᱱᱤ ᱫᱚ ᱞᱩᱛᱩᱨ ᱨᱮ ᱪᱟᱯᱩ ᱞᱮᱫᱮᱭᱟ᱾ ᱟᱨ ᱢᱤᱫᱴᱟᱝ ᱠᱟᱬᱟ ᱠᱚ ᱠᱩᱞᱤ ᱠᱮᱫᱮᱭᱟ, "ᱵᱟᱹᱵᱩ, ᱦᱟᱹᱛᱤᱢ ᱧᱮᱞ ᱞᱮᱫᱮᱭᱟ?" ᱢᱮᱱᱟ, "ᱦᱳᱭ, ᱠᱟᱛᱷᱟᱱᱤᱧ ᱧᱮᱞ ᱞᱮᱫᱮᱭᱟ ᱵᱟᱹᱵᱩ᱾" "ᱪᱮᱫ ᱞᱮᱠᱟᱱᱟᱭ?" ᱢᱮᱱᱟ, "ᱰᱷᱩᱞᱠᱤ ᱞᱮᱠᱟᱱᱟᱭ᱾" ᱩᱱᱤ ᱫᱚ ᱞᱟᱡ ᱮ ᱥᱟᱵ ᱟᱱ᱾ ᱟᱨ ᱢᱤᱫᱴᱤᱡ ᱚᱠᱚᱭ ᱠᱟᱴᱟᱭ ᱥᱟᱵ ᱞᱟᱜᱼᱟ, ᱩᱱᱤ ᱢᱮᱱᱟ, "ᱦᱮᱡ, ᱟᱯᱮ ᱥᱚᱵ ᱯᱟᱜᱽᱞᱟ ᱜᱮᱭᱟ, ᱵᱟᱯᱮ ᱞᱟᱹᱭ ᱫᱟᱲᱮᱭᱟᱜᱼᱟ᱾ ᱦᱟᱹᱛᱤ ᱫᱚᱠᱚ ᱠᱷᱩᱱᱴᱤ ᱞᱮᱠᱟᱱᱟ᱾" ᱛᱚ ᱢᱚᱬᱮ ᱜᱚᱴᱟᱝ ᱠᱟᱬᱟ, ᱢᱚᱬᱮ ᱜᱚᱴᱟᱝ ᱨᱩᱯ ᱠᱚ ᱞᱟᱹᱭ ᱠᱮᱜᱼᱟ᱾ ᱟᱵᱚ ᱵᱷᱤᱛᱤᱨ ᱨᱮ ᱱᱚᱰᱮ ᱡᱟᱦᱟᱸᱭ ᱜᱮᱠᱚ ᱢᱮᱛᱟ ᱯᱮᱭᱟ, ᱢᱮᱱᱟ, "ᱪᱮᱫ ᱯᱮᱥᱟᱭᱟ, ᱚᱠᱟ ᱞᱮᱠᱟᱱᱟᱜ ᱪᱚ, ᱪᱮᱫ ᱯᱮᱥᱟ ᱪᱚ?" ᱚᱠᱚᱭ ᱫᱚ ᱴᱷᱤᱠ ᱜᱮ ᱵᱷᱟᱹᱵᱤ ᱠᱟᱜᱼᱟᱭ, ᱚᱠᱚᱭ ᱫᱚ ᱱᱟᱯᱟᱭ ᱜᱮ ᱵᱷᱟᱹᱵᱤ ᱠᱟᱜᱼᱟᱭ, ᱚᱠᱚᱭ ᱫᱚ ᱵᱟᱭ ᱠᱩᱥᱤᱭᱟᱜᱼᱟ᱾ ᱚᱱᱟ ᱠᱚᱛᱮ ᱛᱤᱥ ᱦᱚᱸ ᱢᱚᱱᱮ ᱵᱟᱹᱲᱤᱡ ᱵᱟᱝ ᱫᱚᱨᱠᱟᱨᱚᱜ ᱠᱟᱱᱟ᱾ ᱤᱧᱟᱹᱜ ᱫᱚ ᱫᱷᱟᱹᱛᱠᱟᱹ, ᱫᱮᱵᱮᱱᱫᱨᱚ ᱦᱟᱸᱥᱫᱟ, ᱪᱮᱛᱟᱱ ᱧᱩᱛᱩᱢ ᱫᱚ ᱫᱷᱚᱵᱚ ᱛᱟᱹᱞᱤᱧ᱾ ᱟᱪᱪᱷᱟ, ᱛᱮᱦᱮᱧ ᱪᱮᱫ ᱯᱮ ᱠᱟᱹᱢᱤ ᱠᱮᱜᱼᱟ? ᱪᱮᱫ ᱠᱚᱯᱮ ᱠᱟᱹᱢᱤ ᱠᱮᱜᱼᱟ? ᱛᱮᱦᱮᱧ ᱫᱚ ᱵᱟᱵᱟ ᱞᱮ ᱠᱟᱹᱢᱤ ᱠᱟᱱᱟ ᱱᱚᱣᱟ ᱯᱮᱥᱟ ᱫᱷᱤᱨᱤ ᱵᱤᱫ ᱞᱟᱹᱜᱤᱫ ᱛᱮ᱾ ᱪᱮᱫ ᱵᱟᱠᱷᱨᱟ ᱯᱮᱥᱟ ᱫᱷᱤᱨᱤ ᱯᱮ ᱵᱤᱫ ᱠᱮᱜᱼᱟ? ᱱᱚᱜᱼᱚ ᱱᱚᱣᱟ ᱞᱮ ᱵᱤᱫ ᱠᱟᱫᱟ ᱡᱮ ᱫᱤᱥᱩᱣᱟᱹ ᱪᱷᱟᱹᱛᱤᱠ ᱠᱚᱠᱚ ᱵᱟᱦᱨᱮ ᱟᱠᱟᱫ ᱞᱮ ᱠᱷᱟᱹᱛᱤᱨ ᱛᱮ ᱟᱞᱮ ᱫᱚᱞᱮ ᱚᱱᱟ ᱨᱟᱹᱜᱤ ᱛᱮᱞᱮ ᱵᱤᱫ ᱟᱠᱟᱫ ᱛᱟᱞᱮ ᱛᱮ ᱟᱠᱚ ᱞᱟᱜᱟ ᱠᱚ ᱞᱟᱜᱟ ᱞᱮ ᱪᱮᱥᱴᱟ᱾ ᱟᱪᱪᱷᱟ, ᱪᱷᱟᱹᱛᱤᱠ ᱠᱚ ᱟᱯᱮ ᱠᱚ ᱯᱚᱥᱲᱟᱭᱮᱫ ᱯᱮᱭᱟ? ᱟᱞᱮ ᱫᱚᱠᱚ ᱯᱚᱥᱲᱟᱭᱮᱫ ᱞᱮᱭᱟ᱾ ᱛᱤᱱᱟᱹᱜ ᱚᱲᱟᱜ ᱟᱯᱮ ᱱᱚᱣᱟ ᱫᱷᱟᱹᱛᱠᱟᱹ ᱟᱹᱛᱩ ᱨᱮᱫᱚ? ᱟᱞᱮ ᱫᱚ ᱢᱤᱫᱴᱟᱝ ᱜᱮ ᱚᱱᱠᱟ ᱜᱮᱭᱟ, ᱢᱤᱫᱴᱟᱝ 30 ᱜᱷᱚᱨ ᱟᱞᱮ ᱜᱮ᱾ ᱟᱪᱪᱷᱟ, ᱪᱮᱫ ᱠᱚᱠᱚ ᱢᱮᱛᱟ ᱯᱮᱭᱟ ᱩᱱᱠᱩ ᱫᱤᱥᱩᱣᱟᱹ ᱫᱚ, ᱫᱤᱠᱩ ᱫᱚ? ᱵᱷᱟᱝᱠᱟᱲᱟ ᱧᱩᱛᱩᱢ ᱜᱮᱠᱚ ᱢᱮᱛᱟ ᱞᱮᱭᱟ᱾ ᱵᱷᱟᱝᱠᱟᱲᱟ, ᱦᱮᱸ? ᱟᱨ ᱪᱮᱫ ᱠᱚᱠᱚ ᱢᱮᱛᱟ ᱯᱮᱭᱟ ᱫᱤᱠᱩ? ᱪᱮᱫ ᱠᱚᱠᱚ ᱫᱷᱚᱢᱠᱟᱣ ᱯᱮᱭᱟ? ᱫᱷᱚᱢᱠᱟᱣ ᱫᱚ ᱦᱟᱱᱛᱮ ᱟᱫᱚ ᱫᱟᱞ ᱥᱮᱫ ᱠᱚ ᱪᱟᱞᱟᱜ ᱛᱟᱞᱮᱭᱟ᱾ ᱟᱪᱪᱷᱟ᱾ ᱠᱟᱹᱢᱤ ᱫᱟᱹᱢᱤ ᱡᱚᱦᱚᱜ ᱠᱚ ᱫᱷᱚᱢᱠᱟᱣ ᱯᱮᱭᱟ? ᱦᱚᱸ, ᱠᱟᱹᱢᱤ ᱫᱟᱹᱢᱤ ᱨᱮᱦᱚᱸ ᱠᱚ ᱫᱷᱚᱢᱠᱟᱣ ᱞᱮᱭᱟ᱾ ᱪᱮᱫ ᱠᱚ ᱢᱮᱛᱟ ᱯᱮᱭᱟ? ᱟᱫᱚ ᱟᱯᱮ ᱥᱟᱱᱛᱟᱲ ᱫᱚ, ᱟᱯᱮ ᱫᱚ ᱢᱟᱹᱡᱷᱤ ᱫᱚ ᱱᱚᱝᱠᱟ ᱫᱚ ᱱᱚᱝᱠᱟ ᱠᱟᱱᱟ, ᱱᱚᱝᱠᱟ ᱯᱮ ᱵᱩᱫᱷᱟᱹᱣᱮᱜᱼᱟ, ᱱᱚᱝᱠᱟ ᱯᱮ ᱠᱟᱹᱢᱤᱭᱟ᱾ ᱟᱯᱮ ᱫᱚ ᱢᱟᱹᱡᱷᱤ ᱠᱟᱱᱟ ᱯᱮ, ᱟᱨ ᱥᱟᱱᱛᱟᱲ ᱫᱚ ᱵᱟᱝ ᱠᱟᱱᱟ ᱯᱮ ᱥᱮ ᱪᱮᱫ? ᱢᱟᱹᱡᱷᱤ᱾ ᱢᱟᱹᱡᱷᱤ ᱜᱮᱠᱚ ᱢᱮᱛᱟ ᱞᱮ ᱠᱟᱱᱟ᱾ ᱚᱱᱠᱟ ᱠᱚ ᱜᱩᱱᱤ ᱫᱚ᱾ ᱟᱞᱮ ᱫᱚᱞᱮ ᱢᱮᱛᱟ ᱠᱚᱣᱟ ᱥᱟᱱᱛᱟᱲ ᱠᱟᱱᱟ ᱞᱮ᱾ ᱚᱱᱟ ᱠᱷᱟᱹᱛᱤᱨ ᱠᱚᱢᱤᱴᱤ ᱯᱮ ᱜᱚᱴᱷᱚᱱ ᱠᱮᱫᱟ, ᱯᱮᱥᱟ ᱠᱚᱢᱤᱴᱤ᱾ ᱦᱳᱭ, ᱱᱚᱣᱟ ᱠᱷᱟᱹᱛᱤᱨ ᱛᱮ ᱠᱚᱢᱤᱴᱤ ᱞᱮ ᱤᱭᱟᱹ ᱠᱟᱜᱼᱟ, ᱯᱮᱥᱟ ᱫᱷᱤᱨᱤ ᱞᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱷᱟᱹᱛᱠᱟᱹ ᱢᱟᱹᱡᱷᱤ ᱵᱟᱵᱟ ᱜᱳᱯᱟᱞ ᱢᱩᱨᱢᱩ ᱠᱟᱱᱟ᱾ ᱪᱮᱫ ᱛᱮᱦᱮᱧ ᱠᱟᱹᱢᱤ ᱦᱩᱭᱩᱜ ᱠᱟᱱᱟ? ᱱᱚᱰᱮ ᱯᱮᱥᱟ ᱜᱨᱟᱢ ᱞᱤᱧ ᱵᱤᱫ ᱠᱮᱜᱼᱟ᱾ ᱪᱮᱫ ᱞᱮᱠᱟ ᱯᱮ ᱵᱤᱫ ᱠᱮᱜᱼᱟ? ᱪᱮᱫ ᱠᱚ ᱩᱯᱠᱟᱹᱨ ᱦᱩᱭᱩᱜᱼᱟ, ᱞᱟᱹᱭ ᱵᱤᱱ᱾ ᱱᱚᱣᱟ ᱫᱚᱞᱮ ᱵᱤᱫ ᱠᱮᱜᱼᱟ, ᱟᱫᱚ ᱟᱞᱮ ᱱᱚᱣᱟ ᱴᱚᱞᱟ ᱨᱮ ᱟᱹᱰᱤᱜᱟᱱ ᱚᱥᱩᱵᱤᱫᱷᱟ ᱠᱚ ᱢᱮᱱᱟᱜᱼᱟ᱾ ᱫᱤᱥᱚᱢ ᱦᱚᱲ ᱡᱩᱫᱤ ᱠᱚ ᱯᱮᱥᱟᱜ ᱠᱟᱱᱟ, ᱚᱱᱟᱛᱮ ᱟᱹᱰᱤᱜᱟᱱ ᱠᱚ ᱵᱟᱧᱪᱟᱣ ᱟᱠᱟᱱᱟ᱾ ᱟᱞᱮ ᱦᱚᱸ ᱚᱱᱟ ᱤᱫᱤ ᱠᱟᱛᱮ ᱜᱮᱞᱮ ᱟᱥᱟ ᱟᱠᱟᱫ ᱠᱚᱣᱟ, ᱚᱱᱟ ᱤᱫᱤ ᱠᱟᱛᱮ ᱱᱟᱦᱟᱜ ᱞᱚᱠᱠᱷᱚ ᱟᱠᱟᱫ ᱛᱮ ᱚᱱᱟ ᱠᱷᱟᱹᱛᱤᱨ ᱞᱮ ᱵᱤᱫ ᱟᱠᱟᱫᱼᱟ᱾ ᱪᱮᱫ ᱠᱚᱯᱮ ᱢᱟᱲᱟᱝ ᱯᱮ ᱚᱥᱩᱵᱤᱫᱷᱟ ᱞᱮᱱ ᱛᱟᱦᱮᱸᱫ? ᱚᱥᱩᱵᱤᱫᱷᱟ ᱫᱚ ᱮᱨᱚᱠᱚᱢ ᱫᱤᱠᱩ ᱯᱩᱥᱤ ᱱᱚᱰᱮ ᱢᱟ 12 ᱡᱟᱹᱛᱤ ᱢᱮᱱᱟᱜ ᱞᱮᱭᱟ, ᱮᱴᱠᱮᱴᱚᱬᱮ ᱜᱮᱭᱟ ᱠᱚ ᱦᱟᱱᱛᱮ ᱱᱟᱛᱮ ᱠᱟᱹᱴᱤᱡ ᱠᱟᱹᱴᱤᱡ᱾ ᱯᱚᱥᱲᱟ ᱢᱟᱸᱜᱟᱞ ᱯᱮ᱾ ᱦᱳᱭ, ᱚᱱᱟ ᱤᱫᱤ ᱠᱟᱛᱮ ᱟᱫᱚ ᱚᱱᱟ ᱫᱚ ᱟᱹᱰᱤ ᱫᱤᱱ ᱠᱷᱚᱱᱟᱜ ᱫᱤᱨᱜᱷᱚ 5 ᱵᱚᱪᱷᱚᱨ ᱢᱟᱲᱟᱝ ᱠᱷᱚᱱ ᱞᱮ ᱟᱥᱟᱭᱮᱫᱼᱟ, ᱵᱟᱞᱮ ᱛᱤᱸᱜᱩ ᱫᱟᱲᱮᱭᱟᱜ ᱠᱟᱱ ᱛᱟᱦᱮᱸᱫ᱾ ᱱᱤᱭᱟᱹ ᱫᱷᱟᱣ ᱫᱚ ᱟᱹᱰᱤ ᱠᱮᱴᱮᱡ ᱢᱚᱱᱮ ᱠᱟᱛᱮ ᱟᱪᱪᱷᱟ ᱜᱚᱢᱠᱮ, ᱞᱟᱹᱭ ᱵᱤᱱ, ᱥᱟᱹᱨᱤᱜᱮ ᱪᱮᱫ ᱫᱤᱠᱩ ᱯᱩᱥᱤ ᱥᱟᱱᱛᱟᱲ ᱫᱚ ᱵᱟᱠᱚ ᱠᱷᱟᱹᱛᱤᱨ ᱫᱟᱲᱮᱭᱟᱜᱼᱟ? ᱵᱟᱝ ᱜᱮ, ᱟᱫᱚ ᱤᱱᱟᱹ ᱜᱮᱵᱚᱱ ᱞᱟᱹᱭᱟ᱾ ᱚᱱᱟ ᱠᱚ ᱞᱟᱹᱭ ᱞᱮᱠᱷᱟᱱ ᱫᱚ ᱮᱴᱠᱮᱴᱚᱬᱮ ᱟᱨᱦᱚᱸ ᱪᱮᱫᱟᱜ ᱵᱚᱱ ᱵᱟᱲᱦᱟᱣᱟ? ᱱᱤᱛᱚᱜ ᱢᱟ ᱟᱵᱚᱣᱟᱜ ᱛᱤ ᱡᱟᱸᱜᱟ ᱵᱚᱱ ᱧᱟᱢ ᱠᱮᱫ ᱛᱟᱵᱚᱱᱟ, ᱟᱵᱚᱣᱟᱜ ᱢᱮᱫ ᱞᱩᱛᱩᱨ ᱦᱮᱡ ᱮᱱᱟ, ᱚᱱᱛᱮ ᱫᱚ ᱢᱟᱲᱟᱝ ᱥᱮᱫ ᱵᱟᱵᱚ ᱤᱫᱤᱭᱟ᱾ ᱟᱫᱚ ᱱᱤᱛᱚᱜ ᱫᱚ ᱟᱞᱮ ᱛᱮᱜᱮ ᱩᱱᱠᱩ ᱦᱚᱸᱞᱮ ᱟᱠᱚᱴ ᱠᱚᱣᱟ᱾ ᱟᱨ ᱪᱮᱫ ᱪᱮᱫ ᱠᱚ ᱩᱯᱠᱟᱹᱨ ᱵᱚᱱ ᱧᱟᱢᱟ? ᱟᱨ ᱱᱚᱣᱟ ᱨᱮᱫᱚ ᱟᱹᱰᱤᱜᱟᱱ ᱩᱯᱠᱟᱹᱨ ᱱᱟᱦᱟᱜ ᱞᱤᱧ ᱵᱩᱡᱷᱟᱹᱣᱮᱫᱼᱟ, ᱡᱟᱦᱟᱸ ᱯᱷᱚᱲᱚ ᱨᱮ ᱡᱚᱛᱚ ᱩᱯᱠᱟᱹᱨ ᱱᱟᱦᱟᱜ ᱢᱮᱱᱟᱜᱼᱟ, ᱠᱩᱞᱦᱤ ᱟᱨᱟᱢᱵᱷᱚ ᱠᱟᱛᱮ ᱛᱷᱟᱱᱟ ᱫᱷᱟᱹᱨᱤᱡ ᱡᱚᱛᱚ ᱩᱯᱠᱟᱹᱨ ᱢᱮᱱᱟᱜᱼᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱥᱟᱢᱥᱩᱱᱫᱚᱨ ᱢᱟᱨᱰᱤ, ᱟᱹᱞᱤᱧᱟᱜ ᱟᱹᱛᱩ ᱫᱷᱟᱹᱛᱠᱟᱹ, ᱫᱷᱟᱹᱛᱠᱟᱹ ᱨᱤᱱ ᱯᱟᱨᱟᱱᱤᱠ ᱜᱚᱢᱠᱮ ᱠᱟᱱᱟᱞᱤᱧ᱾ ᱜᱚᱢᱠᱮ, ᱞᱟᱹᱭ ᱵᱤᱱ, ᱛᱮᱦᱮᱧ ᱱᱚᱜᱼᱚᱭ ᱯᱮᱥᱟ ᱫᱷᱤᱨᱤ ᱯᱮ ᱵᱤᱫ ᱠᱮᱜᱼᱟ, ᱪᱮᱫ ᱵᱟᱠᱷᱨᱟ, ᱪᱮᱫ ᱞᱮᱠᱟ ᱞᱮ? ᱡᱮ ᱱᱚᱣᱟ ᱠᱷᱟᱹᱛᱤᱨ ᱞᱮ ᱵᱤᱫ ᱠᱮᱜᱼᱟ ᱡᱮ ᱫᱤᱠᱩ ᱠᱚ ᱟᱹᱰᱤᱜᱟᱱ ᱱᱟᱦᱟᱪᱟᱨ ᱱᱚᱣᱟ ᱟᱞᱮ ᱟᱹᱛᱩ ᱟᱹᱫᱤᱵᱟᱹᱥᱤ ᱪᱮᱛᱟᱱ ᱨᱮ ᱟᱹᱰᱤᱜᱟᱱ ᱱᱟᱦᱟᱪᱟᱨ ᱠᱚ ᱠᱟᱹᱢᱤ ᱠᱟᱱ ᱠᱷᱟᱹᱛᱤᱨ ᱛᱮ ᱟᱞᱮ ᱱᱚᱣᱟ ᱯᱮᱥᱟ ᱥᱚᱝᱜᱚᱴᱷᱚᱱ ᱢᱤᱫᱴᱟᱝ ᱞᱮ ᱟᱸᱡᱚᱢ ᱞᱮᱜᱼᱟ, ᱟᱹᱰᱤᱜᱟᱱ ᱦᱚᱲᱮ ᱫᱩᱜ ᱫᱟᱲᱮ ᱟᱠᱚ ᱠᱟᱱᱟ᱾ ᱚᱱᱟ ᱤᱫᱤ ᱠᱷᱟᱹᱛᱤᱨ ᱛᱮ ᱟᱞᱮ ᱦᱚᱸ ᱚᱱᱟ ᱯᱮᱥᱟ ᱫᱷᱤᱨᱤ ᱞᱮ ᱵᱤᱫ ᱠᱮᱜᱼᱟ᱾ ᱚᱸᱰᱮ ᱩᱱᱤ ᱯᱮᱥᱟ ᱫᱷᱤᱨᱤ ᱫᱩᱜ ᱫᱟᱲᱮ ᱟᱠᱚ ᱠᱟᱱᱟᱭ ᱢᱮᱱᱛᱮ ᱟᱞᱮ ᱞᱮ ᱟᱸᱥ ᱞᱮ ᱫᱚᱦᱚ ᱠᱮᱫ ᱛᱮ ᱚᱱᱟ ᱞᱮ ᱠᱚᱨᱟᱣ ᱠᱟᱹᱢᱤ ᱩᱛᱟᱹᱨ ᱠᱮᱜᱼᱟ ᱞᱮ᱾ ᱪᱮᱫ ᱞᱮᱠᱟ ᱯᱮ ᱵᱤᱫ ᱠᱮᱜᱼᱟ ᱯᱮᱥᱟ ᱫᱷᱤᱨᱤ ᱵᱟᱹᱵᱩ, ᱞᱟᱹᱭ ᱢᱮ? ᱚᱱᱟ ᱵᱤᱫ ᱠᱮᱜᱼᱟ ᱞᱮ ᱠᱚᱞ ᱠᱟᱛᱮ ᱫᱤᱥᱚᱢ ᱯᱟᱨᱜᱟᱱᱟ ᱢᱟᱹᱡᱷᱤ ᱵᱟᱵᱟ ᱠᱚ ᱜᱚᱴᱟ ᱨᱮᱱ ᱫᱤᱥᱚᱢ ᱢᱟᱹᱡᱷᱤ ᱠᱚᱞᱮ ᱥᱟᱶ ᱛᱮᱞᱮ ᱠᱟᱹᱢᱤ ᱦᱚᱨᱟ ᱞᱮ ᱵᱚᱸᱜᱟ ᱠᱮᱫ ᱠᱚᱣᱟ, ᱯᱮᱭᱟ ᱥᱤᱢ ᱞᱮ ᱵᱚᱸᱜᱟ ᱠᱮᱫ ᱠᱚᱣᱟ, ᱢᱤᱫᱴᱟᱝ ᱫᱚ ᱯᱩᱸᱰ ᱤᱡ, ᱟᱨᱟᱜ ᱟᱨ ᱦᱮᱲᱟᱜ ᱜᱮ᱾ ᱚᱠᱚᱭ ᱵᱚᱸᱜᱟ ᱠᱮᱫᱮᱭᱟ? ᱟᱞᱮ ᱢᱟᱹᱡᱷᱤ ᱵᱟᱵᱟ, ᱦᱳᱭ, ᱱᱟᱭᱠᱮ᱾ ᱟᱨ ᱪᱮᱫ ᱠᱚᱯᱮ ᱵᱚᱸᱜᱟ ᱠᱮᱜᱼᱟ? ᱦᱟᱺᱰᱤ ᱞᱮ ᱪᱚᱰᱚᱨ ᱠᱮᱜᱼᱟ᱾ ᱚᱠᱟ ᱨᱮᱯᱮ ᱵᱤᱫ ᱠᱮᱜᱼᱟ ᱚᱱᱟ ᱫᱷᱤᱨᱤ? ᱚᱱᱟ ᱫᱚ ᱟᱞᱮ ᱱᱚᱣᱟ ᱫᱷᱟᱹᱛᱠᱟᱹ ᱴᱚᱞᱟ, ᱚᱱᱟ ᱠᱩᱞᱦᱤ ᱢᱩᱪᱟᱹᱫ᱾ ᱟᱹᱛᱩ ᱵᱟᱦᱮᱨ? ᱟᱹᱛᱩ ᱵᱷᱤᱛᱤᱨ ᱨᱮᱜᱮ, ᱥᱚᱥᱟᱱ ᱠᱟᱹᱲᱤ ᱥᱤᱢᱟᱹ ᱢᱩᱪᱟᱹᱫ᱾ ᱚᱸᱰᱮ ᱯᱮ ᱵᱤᱫ ᱠᱮᱜᱼᱟ᱾